ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱱᱚᱜᱼᱚᱭ ᱠᱤᱪᱷᱩ ᱫᱤᱱ ᱦᱩᱭᱱᱟ, ᱢᱮᱱᱫᱚ ᱵᱟᱨᱥᱤᱧ ᱜᱟᱱ ᱦᱩᱭᱱᱟ ᱦᱟᱸᱜ, ᱡᱟᱭᱜᱟ ᱨᱤᱞᱮᱴᱮᱰ ᱵᱷᱤᱰᱤᱭᱳ ᱦᱟᱸᱜ ᱤᱧ ᱟᱹᱜᱩᱭᱮᱫᱼᱟ, ᱢᱮᱱᱫᱚ ᱟᱞᱮᱭᱟᱜ ᱡᱟᱭᱜᱟ ᱰᱤᱥᱯᱤᱭᱩᱴ ᱤᱫᱤ ᱠᱟᱛᱮᱫ᱾ ᱛᱚ ᱥᱮᱫᱟᱭ ᱦᱟᱯᱲᱟᱢ ᱠᱚ ᱡᱟᱦᱟᱸ ᱞᱮᱠᱟ ᱠᱷᱟᱸᱰᱟ ᱞᱩᱜᱽᱲᱤ ᱛᱮᱠᱚ ᱜᱮᱸᱰᱟᱣ ᱦᱚᱪᱚ ᱞᱮᱱᱟ, ᱚᱱᱮ ᱚᱱᱟ ᱨᱤᱞᱮᱴᱮᱰ ᱵᱷᱤᱰᱤᱭᱳ ᱜᱮ᱾ ᱟᱫᱚ ᱱᱚᱣᱟ ᱵᱷᱤᱰᱤᱭᱳ ᱫᱚ ᱥᱯᱮᱥᱟᱞᱤ ᱮᱰᱵᱷᱳᱠᱮᱴ ᱠᱚ ᱵᱟᱠᱷᱨᱟ, ᱡᱟᱦᱟᱸ ᱛᱤᱱᱟᱹᱜ ᱜᱮ ᱮᱰᱵᱷᱳᱠᱮᱴ ᱢᱮᱱᱟᱜ ᱯᱮ ᱛᱟᱵᱚᱱᱟ, ᱥᱟᱱᱛᱟᱲ ᱮᱰᱵᱷᱳᱠᱮᱴ, ᱤᱧ ᱫᱚ ᱪᱷᱟᱹᱛᱤᱠ ᱫᱚ ᱵᱟᱹᱧ ᱞᱟᱹᱭᱮᱜᱼᱟ, ᱮᱥᱴᱤ ᱮᱰᱵᱷᱳᱠᱮᱴ ᱡᱟᱦᱟᱸ ᱛᱤᱱᱟᱹᱜ ᱜᱮ ᱢᱮᱱᱟᱜ ᱯᱮ ᱛᱟᱵᱚᱱᱟ, ᱩᱱᱠᱩ ᱵᱟᱠᱷᱨᱟ ᱱᱚᱣᱟ ᱵᱷᱤᱰᱤᱭᱳ ᱫᱚ᱾ ᱟᱨ ᱡᱟᱦᱟᱸᱭ ᱡᱩᱫᱤ ᱟᱵᱚ ᱞᱮᱠᱟᱱ ᱠᱚ ᱚᱨᱰᱤᱱᱟᱨᱤ ᱦᱚᱲ ᱠᱚ ᱧᱮᱞᱮᱫ ᱛᱟᱵᱚᱱᱟ ᱱᱚᱣᱟ ᱵᱷᱤᱰᱤᱭᱳ, ᱛᱚᱵᱮ ᱫᱚ ᱟᱯᱮᱭᱟᱜ ᱪᱤᱱᱦᱟᱹᱯ ᱨᱮ ᱡᱩᱫᱤ ᱡᱟᱦᱟᱸᱭ ᱮᱰᱵᱷᱳᱠᱮᱴ ᱠᱚ ᱢᱮᱱᱟᱜ ᱠᱚᱣᱟ, ᱩᱱᱠᱩ ᱠᱚ ᱵᱷᱮᱡᱟ ᱟᱠᱚ ᱯᱮ᱾ ᱩᱱᱤ ᱦᱩᱭ ᱫᱟᱲᱮᱭᱟᱜᱼᱟᱭ ᱰᱤᱥᱴᱨᱤᱠ ᱠᱳᱨᱴ ᱨᱤᱱᱤᱡ ᱮᱰᱵᱷᱳᱠᱮᱴ, ᱦᱩᱭ ᱫᱟᱲᱮᱭᱟᱜᱼᱟᱭ ᱦᱟᱭ ᱠᱳᱨᱴ ᱨᱤᱱᱤᱡ, ᱦᱩᱭ ᱫᱟᱲᱮᱭᱟᱜᱼᱟᱭ ᱥᱩᱯᱨᱤᱢ ᱠᱳᱨᱴ ᱨᱤᱱᱤᱡ, ᱡᱟᱦᱟᱸᱭ ᱜᱮ ᱦᱩᱭ ᱠᱚᱜ, ᱱᱚᱣᱟ ᱵᱷᱤᱰᱤᱭᱳ ᱥᱮᱭᱟᱨ ᱛᱟᱵᱚᱱ ᱯᱮ᱾ ᱢᱤᱫᱴᱮᱱ ᱦᱩᱰᱤᱧ ᱧᱚᱜ ᱠᱟᱹᱦᱱᱤᱧ ᱞᱟᱹᱭ ᱟᱯᱮ ᱠᱟᱱ ᱛᱟᱵᱚᱱᱟ᱾ ᱦᱩᱰᱤᱧ ᱧᱚᱜ ᱠᱟᱹᱦᱱᱤ ᱫᱚ ᱦᱩᱭᱩᱜ ᱠᱟᱱᱟ, ᱜᱚᱲᱚᱢ ᱦᱟᱲᱟᱢᱟᱜ ᱫᱚ 10 ᱮᱠᱚᱨ ᱜᱟᱱ ᱡᱟᱭᱜᱟ ᱦᱩᱭᱩᱜᱼᱟ᱾ 10 ᱮᱠᱚᱨ ᱠᱷᱚᱡ ᱡᱷᱚᱛᱚ ᱡᱟᱭᱜᱟ ᱜᱮ ᱢᱮᱱᱟᱜ ᱠᱟᱜᱼᱟ, ᱢᱮᱱᱠᱷᱟᱱ 1 ᱮᱠᱚᱨ ᱠᱤ 2 ᱮᱠᱚᱨ ᱜᱟᱱ ᱫᱚ, ᱤᱱᱟᱹᱜ ᱜᱟᱱ ᱫᱚ ᱱᱤᱛᱚᱜ ᱫᱚ ᱪᱷᱟᱹᱛᱤᱠ ᱦᱚᱲ ᱚᱱᱟ ᱨᱮᱠᱚ ᱢᱟᱰᱤ ᱵᱚᱥᱤ ᱠᱟᱜᱼᱟ᱾ ᱢᱮᱱᱫᱚ ᱩᱱᱠᱩ ᱦᱟᱸᱜ ᱠᱚ ᱛᱟᱦᱮᱱ ᱠᱟᱱᱟ ᱱᱤᱛᱚᱜ ᱫᱚ, ᱟᱠᱚᱣᱟᱜ ᱡᱟᱭᱜᱟ ᱢᱮᱱᱛᱮ ᱠᱚ ᱞᱟᱹᱭᱮᱜᱼᱟ᱾ ᱟᱠᱚᱣᱟᱜ ᱡᱟᱭᱜᱟ ᱢᱮᱱᱛᱮ ᱫᱚ ᱚᱠᱟ ᱞᱮᱠᱟ? ᱜᱚᱲᱚᱢ ᱦᱟᱲᱟᱢ ᱪᱮᱫ ᱪᱚᱝ ᱦᱟᱸᱜ ᱴᱤᱯᱚ ᱠᱚ ᱥᱮ ᱪᱮᱫ ᱠᱚᱭ ᱮᱢ ᱞᱮᱜᱼᱟᱭ, ᱥᱮ ᱡᱚᱵᱚᱨᱫᱚᱥᱛ ᱟᱠᱚ ᱜᱮ ᱦᱟᱸᱜ ᱴᱤᱯᱚ ᱠᱚ ᱮᱢ ᱦᱚᱪᱚ ᱞᱮᱫᱮᱭᱟ, ᱚᱱᱟ ᱩᱱᱟᱹᱜ ᱵᱟᱵᱚᱱ ᱵᱟᱲᱟᱭᱟ᱾ ᱢᱮᱱᱠᱷᱟᱱ ᱚᱱᱟ ᱫᱚ ᱦᱟᱸᱜ ᱟᱠᱚ ᱜᱮᱠᱚ ᱵᱟᱲᱟᱭᱟ᱾ ᱟᱠᱚ ᱢᱮᱱᱫᱚ ᱡᱟᱦᱟᱸᱭ ᱠᱚᱠᱚ ᱦᱟᱛᱟᱣ ᱞᱮᱜᱼᱟ ᱚᱱᱟ ᱡᱟᱭᱜᱟ, ᱩᱱᱠᱩ ᱫᱚ ᱦᱟᱸᱜ ᱠᱚ ᱜᱚᱡ ᱪᱟᱵᱟ ᱟᱠᱟᱱᱟ, ᱩᱱᱠᱩ ᱫᱚ ᱵᱟᱹᱱᱩᱜ ᱠᱚᱣᱟ, ᱟᱠᱚᱨᱮᱱ ᱦᱚᱯᱚᱱ ᱠᱚ ᱦᱟᱸᱜ ᱢᱮᱱᱟᱜ ᱠᱟᱜ ᱠᱚᱣᱟ᱾ ᱟᱫᱚ ᱩᱱ ᱡᱚᱠᱷᱟᱜ ᱢᱟ ᱯᱩᱞᱤᱥ ᱠᱮᱥ ᱠᱷᱟᱱ ᱜᱮ ᱵᱚᱛᱚᱨ ᱵᱩᱡᱷᱟᱹᱜᱼᱟ, ᱥᱮᱫᱟᱭᱟᱜ ᱠᱟᱛᱷᱟᱧ ᱞᱟᱹᱭᱮᱜᱼᱟ᱾ ᱟᱫᱚ ᱡᱚᱠᱷᱚᱱ ᱢᱤᱫᱴᱮᱱ ᱱᱚᱣᱟ ᱡᱟᱭᱜᱟ ᱤᱫᱤ ᱠᱟᱛᱮ ᱯᱩᱞᱤᱥ ᱠᱮᱥ ᱦᱩᱭᱱᱟ, ᱟᱵᱚᱨᱮᱱ ᱥᱟᱱᱛᱟᱲ ᱦᱚᱲ ᱴᱷᱮᱡ ᱢᱟ ᱯᱩᱭᱥᱟᱹ ᱢᱟ ᱵᱟᱝ ᱛᱟᱦᱮᱸ ᱠᱟᱱᱟ᱾ ᱟᱫᱚ ᱯᱩᱞᱤᱥ ᱥᱴᱮᱥᱚᱱ ᱠᱚ ᱤᱫᱤ ᱠᱮᱫ ᱠᱚ ᱠᱷᱟᱱ ᱟᱫᱚ ᱜᱚᱲᱚᱢ ᱦᱟᱲᱟᱢ ᱛᱟᱠᱚ ᱫᱚᱠᱚ ᱵᱚᱛᱚᱨ ᱮᱱᱟ᱾ ᱵᱚᱛᱚᱨ ᱮᱱ ᱠᱷᱟᱱ ᱠᱚ ᱟᱫᱚ ᱵᱟᱠᱚ ᱞᱟᱹᱲᱦᱟᱹᱭ ᱞᱮᱜᱼᱟ᱾ ᱟᱫᱚ ᱚᱱᱟ ᱦᱤᱥᱟᱹᱵ ᱛᱮ ᱟᱠᱚ ᱩᱱᱠᱩ ᱠᱟᱹᱴᱤᱡ ᱪᱟᱞᱟᱠ ᱠᱚ ᱛᱟᱦᱮᱸ ᱠᱟᱱᱟ, ᱚᱞ ᱯᱟᱲᱦᱟᱣ ᱠᱚ ᱛᱟᱦᱮᱸ ᱠᱟᱱᱟ, ᱩᱱᱠᱩ ᱫᱚ ᱪᱮᱫ ᱟᱠᱟᱨ ᱛᱮ ᱚᱠᱚᱭ ᱠᱚᱣᱟᱜ ᱴᱤᱯᱚ ᱠᱚᱠᱚ ᱮᱢ ᱠᱮᱫ ᱛᱮ ᱟᱫᱚ ᱜᱚᱲᱚᱢ ᱦᱟᱲᱟᱢᱟᱜ ᱧᱩᱛᱩᱢ ᱠᱚᱠᱚ ᱵᱟᱹᱭᱥᱟᱹᱣ ᱠᱮᱫ ᱛᱮ ᱢᱚᱴᱟᱢᱩᱴᱤ ᱱᱚᱜᱼᱚ ᱱᱚᱝᱠᱟ ᱟᱠᱚ ᱦᱟᱸᱜ ᱡᱟᱭᱜᱟ ᱠᱚ ᱠᱤᱨᱤᱧ ᱠᱟᱜᱼᱟ ᱢᱮᱱᱛᱮ ᱟᱠᱚ ᱠᱚ ᱞᱟᱹᱭᱮᱜᱼᱟ᱾ ᱯᱨᱚᱠᱨᱤᱛᱚ ᱨᱮᱫᱚ ᱚᱱᱟ ᱫᱚ ᱠᱤᱨᱤᱧ ᱯᱷᱤᱨᱤᱧ, ᱢᱟᱱᱮ ᱱᱩᱠᱩ ᱫᱚ ᱵᱟᱠᱚ ᱟᱹᱠᱷᱨᱤᱧ ᱠᱟᱜᱼᱟ, ᱚᱱᱟ ᱫᱚ ᱡᱚᱵᱚᱨᱫᱚᱥ ᱞᱮᱠᱟᱛᱮ ᱟᱨ ᱵᱟᱝ ᱠᱟᱭᱫᱟ ᱠᱟᱛᱮᱫ ᱢᱤᱫᱴᱟᱝ ᱯᱷᱚᱨᱡᱚᱨᱤ ᱴᱟᱭᱤᱯ ᱩᱱᱠᱩ ᱚᱱᱟ ᱫᱚᱞᱤᱞ ᱠᱚᱠᱚ ᱵᱮᱱᱟᱣ ᱠᱟᱜᱼᱟ ᱥᱮᱠᱚ ᱪᱤᱠᱟᱹ ᱠᱟᱜᱼᱟ, ᱤᱧ ᱵᱟᱹᱧ ᱵᱟᱲᱟᱭᱟ ᱪᱮᱫ ᱰᱚᱠᱩᱢᱮᱱᱴ ᱠᱚ ᱦᱮᱱᱟᱜᱼᱟ᱾ ᱟᱫᱚ ᱱᱤᱛᱚᱜ ᱡᱚᱠᱷᱚᱱ ᱦᱟᱸᱜ ᱟᱞᱮᱭᱟᱜ ᱯᱟᱴᱟ ᱠᱚᱞᱮ ᱧᱮᱞᱮᱜᱼᱟ, ᱟᱞᱮᱭᱟᱜ ᱯᱟᱴᱟ ᱠᱚ ᱡᱚᱠᱷᱚᱱ ᱤᱧ ᱩᱱᱫᱤᱱ ᱢᱟ ᱦᱟᱸᱜ ᱠᱟᱹᱢᱤ ᱵᱷᱤᱛᱤᱨ ᱨᱮ ᱵᱮᱥᱛᱚ ᱵᱚᱱ ᱛᱟᱦᱮᱸ ᱠᱟᱱᱟ ᱟᱨ ᱱᱚᱣᱟ ᱡᱟᱭᱜᱟ ᱤᱫᱤ ᱠᱟᱛᱮᱫ ᱩᱱᱟᱹᱜ ᱱᱚᱞᱮᱡᱽ ᱵᱟᱝ ᱛᱟᱦᱮᱸ ᱠᱟᱱᱟ, ᱚᱠᱟ ᱠᱚᱨᱮ ᱟᱞᱮᱭᱟᱜ ᱡᱟᱭᱜᱟ ᱢᱮᱱᱟᱜᱼᱟ ᱚᱱᱟ ᱠᱚᱦᱚᱸ ᱵᱟᱹᱧ ᱠᱷᱚᱡᱽ ᱛᱚᱞᱟᱥ ᱞᱮᱜᱼᱟ᱾ ᱟᱫᱚ ᱨᱤᱥᱮᱱᱴᱞᱤ ᱢᱤᱫᱴᱟᱝ ᱤᱥᱩ ᱦᱩᱭᱱᱟ, ᱦᱩᱰᱤᱧ ᱧᱚᱜ ᱤᱥᱩ᱾ ᱚᱱᱟ ᱤᱥᱩ ᱫᱚ ᱱᱚᱣᱟ ᱠᱟᱱᱟ, ᱚᱱᱟ ᱤᱥᱩ ᱫᱚ ᱱᱚᱝᱠᱟ, ᱟᱞᱮᱭᱟᱜ ᱡᱟᱭᱜᱟ ᱪᱮᱛᱟᱱ ᱛᱮᱜᱮ ᱦᱚᱨ ᱪᱟᱞᱟᱣ ᱞᱮᱱᱟ᱾ ᱟᱫᱚ ᱡᱚᱠᱷᱚᱱ ᱚᱱᱟ ᱦᱚᱨ ᱠᱚ ᱠᱚᱝᱠᱨᱤᱴ ᱮᱫ ᱛᱟᱦᱮᱸᱫ, ᱟᱞᱮᱨᱮᱱ ᱦᱟᱸᱜ ᱤᱧ ᱠᱟᱠᱟ ᱛᱟᱠᱚ, ᱤᱧ ᱠᱟᱠᱟ ᱛᱟᱠᱚ ᱦᱟᱸᱜ ᱜᱩᱥᱴᱤ ᱡᱟᱦᱟᱸᱭ ᱠᱚ, ᱩᱱᱠᱩ ᱠᱚ ᱦᱮᱡ ᱮᱱᱟ, ᱞᱮᱠᱚ, "ᱪᱮᱫᱟᱜ ᱯᱮ ᱦᱚᱨᱮᱜᱼᱟ? ᱱᱚᱣᱟ ᱢᱟ ᱟᱞᱮᱭᱟᱜ ᱡᱟᱭᱜᱟ᱾" ᱩᱱᱠᱩ ᱫᱚᱠᱚ ᱵᱟᱰᱟᱭ ᱛᱟᱦᱮᱸᱫ, ᱢᱮᱱᱠᱷᱟᱱ ᱟᱞᱮ ᱫᱚ ᱵᱟᱞᱮ ᱵᱟᱰᱟᱭ ᱛᱟᱦᱮᱸᱫ᱾ ᱢᱟᱱᱮ ᱱᱤᱛ ᱨᱤᱱ ᱡᱮᱱᱟᱨᱮᱥᱚᱱ ᱜᱤᱫᱽᱨᱟᱹ ᱫᱚ ᱟᱞᱮ ᱫᱚ ᱵᱟᱞᱮ ᱵᱟᱲᱟᱭ ᱛᱟᱦᱮᱸᱫ᱾ ᱩᱱᱠᱩ ᱠᱚ ᱞᱟᱹᱭᱮᱫᱼᱟ, "ᱱᱚᱣᱟ ᱫᱚ ᱟᱵᱚᱣᱟᱜ ᱡᱟᱭᱜᱟ ᱠᱟᱱᱟ᱾" ᱤᱱᱟᱹ ᱯᱚᱨᱮ ᱦᱟᱸᱜ ᱯᱟᱴᱟ ᱠᱚᱠᱚ ᱪᱮᱠ ᱠᱮᱜᱼᱟ, ᱛᱟᱨᱯᱚᱨᱮ ᱤᱧ ᱦᱚᱸ ᱱᱚᱠᱥᱟ ᱯᱷᱚᱠᱥᱟ ᱫᱩᱱᱤᱭᱟᱹᱧ ᱪᱮᱠ ᱠᱮᱜᱼᱟ, ᱡᱚᱠᱷᱚᱱ ᱵᱟᱰᱟᱭᱮᱱᱟ, ᱚᱦᱚ ᱦᱳᱭ, ᱱᱚᱣᱟ ᱫᱚ ᱟᱞᱮᱭᱟᱜ ᱡᱟᱭᱜᱟ ᱠᱟᱱᱟ᱾ ᱤᱱᱟᱹ ᱯᱚᱨᱮ ᱚᱱᱟ ᱡᱷᱟᱹᱱᱴᱤ ᱞᱮ ᱮᱴᱮᱫ ᱠᱮᱜᱼᱟ, ᱮᱴᱮᱫ ᱮᱱ ᱯᱚᱨᱮ ᱠᱮᱥ ᱠᱟᱥ ᱦᱩᱭᱱᱟ, ᱠᱮᱥ ᱠᱟᱥ ᱨᱮ ᱦᱟᱸᱜ ᱟᱹᱣᱨᱤ ᱯᱷᱟᱭᱥᱞᱟᱜᱼᱟ, ᱚᱱᱟ ᱦᱟᱸᱜ 30 ᱛᱟᱹᱨᱤᱠᱷ ᱯᱷᱟᱭᱥᱞᱟᱜᱼᱟ᱾ ᱢᱟᱱᱮ ᱦᱟᱸᱜ ᱩᱢᱤᱱ ᱟᱹᱜᱩ ᱠᱟᱛᱮᱫ ᱢᱟᱯ ᱦᱩᱭᱩᱜᱼᱟ, ᱢᱟᱯ ᱛᱟᱭᱚᱢ ᱦᱟᱸᱜ ᱚᱱᱟ ᱫᱚ ᱥᱤᱭᱳᱨ ᱞᱮ ᱵᱟᱰᱟᱭᱟ, ᱚᱱᱟ ᱫᱚ ᱟᱞᱮᱭᱟᱜ ᱡᱟᱭᱜᱟ ᱠᱟᱱᱟ, ᱯᱩᱨᱟᱹ ᱚᱸᱰᱮ ᱦᱟᱸᱜ ᱫᱮᱠᱷᱟᱭᱮᱜᱼᱟᱭ, ᱢᱮᱯ ᱠᱚᱨᱮ ᱫᱮᱠᱷᱟᱭᱮᱜᱼᱟᱭ, ᱟᱨ ᱵᱟᱝ ᱯᱟᱴᱟ ᱨᱮᱦᱚᱸ ᱢᱮᱱᱟᱜ ᱠᱟᱜᱼᱟ 8 ᱰᱮᱥᱤᱢᱤᱞ ᱡᱟᱭᱜᱟ᱾ ᱟᱪᱪᱷᱟ, ᱡᱟᱦᱟᱸ ᱞᱮᱠᱟ ᱵᱟᱠᱚ ᱞᱟᱹᱭᱟ ᱟᱹᱲᱩ ᱠᱷᱩᱲᱩ ᱠᱷᱩᱲᱩ ᱢᱚᱦᱟᱫᱮᱵ, ᱚᱱᱠᱟᱜᱮ ᱡᱮᱦᱳᱠ ᱚᱱᱟ ᱡᱟᱭᱜᱟ ᱯᱟᱱᱛᱮ ᱯᱟᱱᱛᱮ ᱛᱮ ᱮᱴᱟᱜᱟᱜ ᱠᱚ ᱡᱷᱚᱛᱚᱧ ᱪᱮᱠ ᱠᱮᱜᱼᱟ᱾ ᱪᱮᱠ ᱠᱮᱜᱼᱟᱹᱧ ᱡᱮᱠᱷᱟᱱ, ᱢᱟᱱᱮ 10 ᱮᱠᱚᱨ ᱜᱟᱱ ᱡᱟᱭᱜᱟ ᱦᱩᱭᱩᱜᱼᱟ, 10 ᱮᱠᱚᱨ ᱠᱷᱚᱡ 8 ᱮᱠᱚᱨ ᱜᱟᱱ ᱢᱟ ᱢᱮᱱᱟᱜ ᱜᱮᱭᱟ, ᱢᱮᱱᱠᱷᱟᱱ ᱟᱨ 2 ᱮᱠᱚᱨ ᱜᱟᱱ ᱫᱚ ᱵᱟᱹᱱᱩᱜ ᱠᱟᱜᱼᱟ᱾ ᱚᱱᱟ ᱪᱮᱛᱟᱱ ᱨᱮᱫᱚ ᱱᱤᱛᱚᱜ ᱫᱚ ᱪᱷᱟᱹᱛᱤᱠ ᱢᱮᱱᱟᱜ ᱠᱚᱣᱟ᱾ ᱚᱱᱠᱟᱱ ᱪᱷᱟᱹᱛᱤᱠ, ᱩᱱᱠᱩ ᱫᱚ ᱦᱟᱸᱜ ᱠᱤᱪᱷᱩ ᱜᱟᱱ ᱫᱚ SC category ᱠᱟᱱᱟ ᱠᱚ, ᱟᱨ ᱠᱤᱪᱷᱩ ᱜᱟᱱ ᱫᱚ ᱩᱱᱠᱩ ᱫᱚ SC ᱦᱚᱸ ᱵᱟᱝᱟ, ST ᱦᱚᱸ ᱵᱟᱝᱟ, ᱪᱤᱞᱤ ᱠᱟᱱ ᱛᱟᱨ ᱠᱚ, ᱡᱮᱱᱟᱨᱮᱞ ᱠᱟᱱᱟ ᱠᱚ, ᱩᱱᱠᱩ ᱠᱚ ᱢᱮᱱᱟᱜ ᱠᱟᱜ ᱠᱚᱣᱟ᱾ ᱟᱨ ᱩᱱᱠᱩ ᱦᱩᱭᱮᱱ ᱜᱮᱭᱟ 5-6 ᱵᱚᱨᱥᱚ ᱠᱚ ᱛᱟᱦᱮᱱ ᱠᱟᱱᱟ ᱩᱱᱠᱩ ᱡᱮᱱᱟᱨᱮᱞ ᱠᱟᱥᱴ᱾ ᱟᱨ SC ᱫᱚᱠᱚ ᱦᱩᱭᱮᱱ ᱜᱮᱭᱟ 10-15 ᱵᱚᱪᱷᱚᱨ ᱠᱚ ᱛᱟᱦᱮᱱ ᱠᱟᱱᱟ ᱡᱮᱱᱟᱨᱮᱞ ᱠᱟᱥᱴ᱾ ᱱᱮᱛᱟᱨ ᱤᱱᱟᱹᱜ ᱜᱟᱱ ᱠᱚ ᱦᱩᱭᱩᱜᱼᱟ ᱥᱮ 20 ᱵᱚᱪᱷᱚᱨ ᱜᱟᱱ ᱠᱚ ᱦᱩᱭᱩᱜᱼᱟ, ᱡᱮᱦᱳᱠ ᱤᱱᱠᱟᱹ ᱦᱩᱭᱩᱜ ᱜᱮᱭᱟ ᱠᱚ, ᱟᱹᱰᱤ ᱫᱤᱱ ᱠᱷᱚᱱᱤᱧ ᱧᱮᱞᱮᱫ ᱠᱚ ᱜᱮᱭᱟ, ᱜᱤᱫᱽᱨᱟᱹ ᱠᱷᱚᱱᱤᱧ ᱧᱮᱞᱮᱫ ᱠᱚᱣᱟ᱾ ᱟᱫᱚ ᱱᱚᱜᱼᱚ ᱱᱚᱝᱠᱟ, ᱢᱮᱱᱠᱷᱟᱱ ᱱᱤᱛᱚᱜ ᱤᱧ ᱧᱮᱞ ᱠᱮᱜᱼᱟ ᱚᱱᱟ ᱠᱚ ᱡᱟᱭᱜᱟ ᱫᱚ ᱟᱞᱮᱭᱟᱜ, ᱤᱧ ᱜᱚᱲᱚᱢ ᱦᱟᱲᱟᱢᱟᱜ ᱧᱩᱛᱩᱢ ᱨᱮᱜᱮ ᱢᱮᱱᱟᱜᱼᱟ᱾ ᱱᱩᱠᱩ ᱫᱚ ᱵᱟᱠᱚ ᱯᱟᱴᱟ ᱫᱟᱲᱮ ᱠᱟᱣᱟ, ᱛᱮᱦᱮᱧ ᱫᱷᱟᱹᱵᱤᱡ ᱛᱮ ᱵᱟᱠᱚ ᱯᱟᱴᱟ ᱫᱟᱲᱮ ᱠᱟᱣᱟ᱾ ᱡᱚᱠᱷᱚᱱ ᱩᱱᱠᱩ ᱥᱟᱞᱟᱜ ᱨᱚᱯᱚᱲ ᱦᱩᱭᱱᱟ, ᱩᱱᱠᱩ ᱠᱩᱞᱤ ᱦᱩᱭᱱᱟ, ᱩᱱᱠᱩ ᱠᱚ ᱞᱟᱹᱭᱟ, "ᱟᱞᱮ ᱫᱚᱞᱮ ᱠᱤᱨᱤᱧ ᱠᱟᱜᱼᱟ ᱱᱚᱣᱟ ᱫᱚ, ᱟᱢ ᱜᱚᱲᱚᱢ ᱦᱟᱲᱟᱢ ᱴᱷᱮᱡ ᱠᱷᱚᱡ ᱞᱮ ᱠᱤᱨᱤᱧ ᱠᱟᱜᱼᱟ, ᱛᱚᱵᱮ ᱯᱟᱴᱟ ᱫᱮᱠᱷᱟᱣ ᱯᱮ᱾" ᱯᱟᱴᱟ ᱫᱚ ᱵᱟᱹᱱᱩᱜ ᱛᱟᱠᱚᱣᱟ᱾ ᱠᱤᱨᱤᱧ ᱫᱚᱠᱚ ᱠᱤᱨᱤᱧ ᱠᱟᱜᱼᱟ ᱠᱚ ᱞᱟᱹᱭᱟ, ᱯᱟᱴᱟ ᱫᱚ ᱵᱟᱹᱱᱩᱜ ᱛᱟᱠᱚᱣᱟ, ᱵᱟᱠᱚ ᱯᱟᱴᱟ ᱫᱟᱲᱮ ᱠᱟᱣᱟ᱾ 2 ᱮᱠᱚᱨ ᱜᱟᱱ ᱡᱟᱭᱜᱟ ᱦᱩᱭᱩᱜᱼᱟ᱾ ᱟᱫᱚ ᱚᱱᱟᱜᱮ ᱩᱠᱤᱞ ᱠᱚ ᱱᱚᱣᱟ ᱵᱷᱤᱰᱤᱭᱳ ᱢᱟᱫᱽᱫᱷᱚᱢ ᱛᱮᱧ ᱵᱟᱲᱟᱭ ᱦᱚᱪᱚᱭᱮᱫ ᱯᱮ ᱛᱟᱵᱚᱱᱟ, ᱚᱠᱚᱭ ᱠᱚ ᱡᱩᱫᱤ ᱢᱮᱱᱟᱜ ᱯᱮᱭᱟ, ᱠᱚᱱᱴᱟᱠᱴ ᱱᱚᱢᱵᱚᱨ ᱠᱚ ᱮᱢᱚᱜ ᱛᱟᱵᱚᱱ ᱯᱮ, ᱤᱧᱤᱧ ᱨᱚᱯᱚᱲᱟ ᱟᱯᱮ ᱥᱟᱞᱟᱜ᱾ ᱟᱯᱮ ᱥᱟᱞᱟᱜ ᱨᱚᱯᱚᱲ ᱠᱟᱛᱮᱫ ᱴᱷᱤᱠ ᱵᱟᱝ ᱪᱮᱫ ᱵᱟᱝ, ᱛᱤᱱᱟᱹᱜ ᱟᱹᱭᱤᱱ ᱠᱟᱹᱱᱩᱱ ᱠᱚᱯᱮ ᱵᱟᱲᱟᱭᱟ, ᱚᱱᱟ ᱠᱚ ᱵᱚᱱ ᱰᱤᱥᱠᱚᱥᱟ, ᱚᱠᱟ ᱞᱮᱠᱟ ᱪᱮᱫ ᱠᱚ ᱟᱹᱭᱤᱱ ᱢᱮᱱᱟᱜ ᱠᱟᱜᱼᱟ ᱱᱚᱣᱟ ᱤᱫᱤ ᱠᱟᱛᱮᱫ᱾ ᱱᱚᱜᱼᱚᱭ ᱡᱮ ᱡᱟᱦᱟᱸ ᱞᱮᱠᱟ ᱟᱞᱮᱭᱟᱜ ᱡᱟᱭᱜᱟ ᱦᱟᱸᱜ ᱠᱚ ᱢᱟᱰᱤ ᱵᱚᱥᱤ ᱠᱟᱜᱼᱟ, ᱡᱟᱦᱟᱸᱭ ᱠᱚ ᱡᱚᱵᱚᱨ ᱫᱚᱠᱷᱚᱞ ᱠᱟᱜᱼᱟ, 20 ᱵᱚᱪᱷᱚᱨ ᱜᱟᱱ ᱦᱩᱭᱱᱟ ᱠᱤ 15-20 ᱵᱚᱪᱷᱚᱨ ᱦᱩᱭᱱᱟ ᱥᱮ 30 ᱵᱚᱪᱷᱚᱨ, ᱱᱚᱜᱼᱚᱭ ᱱᱚᱝᱠᱟ ᱡᱮᱠᱚ ᱡᱚᱵᱚᱨ ᱫᱚᱠᱷᱚᱞ ᱠᱟᱜᱼᱟ᱾ ᱟᱨ ᱡᱮ ᱤᱱᱟᱹᱜ ᱫᱚ ᱱᱟᱥᱮ ᱱᱟᱥᱮ ᱫᱚ ᱦᱟᱸᱜ ᱤᱧ ᱵᱟᱲᱟᱭ ᱜᱮᱭᱟ, ᱡᱟᱦᱳ ᱟᱵᱚ ᱥᱤᱰᱩᱞ ᱴᱨᱟᱭᱤᱵᱟᱜ ᱡᱟᱦᱟᱸ ᱱᱤᱭᱚᱢ ᱠᱚ 1956 ᱨᱮᱜᱩᱞᱮᱥᱚᱱ 2, ᱡᱟᱦᱟᱸᱭ ᱞᱟᱹᱭᱮᱫᱼᱟᱭ ᱟᱹᱫᱤᱵᱟᱹᱥᱤᱭᱟᱜ ᱡᱚᱢᱤ ᱫᱚ ᱦᱟᱸᱜ ᱵᱟᱝ ᱴᱨᱟᱱᱥᱯᱷᱟᱨ ᱫᱟᱲᱮᱭᱟᱜᱼᱟ ᱥᱮ ᱵᱟᱠᱚ ᱠᱤᱨᱤᱧ ᱫᱟᱲᱮᱭᱟᱜᱼᱟ, ᱱᱚᱜᱼᱚᱭ ᱱᱚᱝᱠᱟᱱᱟᱜ ᱢᱤᱫᱴᱟᱝ ᱱᱤᱭᱚᱢ ᱠᱚᱦᱚᱸ ᱢᱮᱱᱟᱜ ᱠᱟᱜᱼᱟ᱾ ᱟᱨᱦᱚᱸ ᱟᱹᱰᱤᱜᱟᱱ ᱚᱱᱠᱟ ᱥᱮᱠᱥᱚᱱ ᱢᱮᱱᱟᱜ ᱠᱟᱜ ᱜᱮᱭᱟ, ᱡᱮᱢᱚᱱ ᱢᱟᱱᱮ ᱡᱟᱦᱟᱸᱭ ᱯᱚᱭᱛᱨᱤᱠᱚ ᱥᱚᱢᱯᱚᱛᱤ ᱪᱮᱛᱟᱱ ᱨᱮ ᱡᱟᱦᱟᱸᱭ ᱢᱟᱹᱞᱤᱠᱮ ᱛᱟᱦᱮᱸ ᱠᱟᱱᱟ, ᱩᱱᱤᱜᱮ ᱢᱟᱹᱞᱤᱠ ᱫᱚᱭ ᱛᱟᱦᱮᱱᱟᱭ᱾ ᱚᱱᱮ ᱚᱱᱠᱟᱱᱟᱜ ᱠᱚᱦᱚᱸ ᱱᱤᱭᱚᱢ ᱢᱮᱱᱟᱜ ᱠᱟᱜᱼᱟ᱾ ᱟᱫᱚ ᱩᱱᱟᱹᱜ ᱦᱟᱸᱜ ᱤᱧ ᱫᱚ ᱵᱟᱹᱧ ᱵᱟᱲᱟᱭ ᱠᱟᱜᱼᱟ᱾ ᱟᱫᱚ ᱱᱚᱣᱟ ᱫᱚ ᱩᱠᱤᱞ ᱡᱟᱹᱥᱛᱤ ᱠᱚ ᱞᱟᱹᱭ ᱫᱟᱲᱮᱭᱟᱜᱼᱟ, ᱡᱟᱦᱟᱸᱭ ᱞᱚ ᱠᱚ ᱯᱟᱲᱦᱟᱣ ᱟᱠᱟᱱᱟ᱾ ᱟᱵᱚ ᱢᱟ ᱴᱮᱠᱱᱤᱠᱮᱞ ᱞᱟᱭᱤᱱ ᱜᱤᱫᱽᱨᱟᱹ, ᱟᱵᱚ ᱢᱟ ᱦᱟᱱᱮ ᱡᱮᱱᱟᱨᱮᱞ, ᱢᱟᱱᱮ ᱡᱮᱱᱟᱨᱮᱞᱤᱧ ᱞᱟᱹᱭᱟ, ᱦᱳᱭ, ᱤᱧᱡᱤᱱᱤᱭᱟᱨᱤᱝ ᱵᱮᱠᱜᱨᱟᱣᱩᱱᱰ ᱜᱤᱫᱽᱨᱟᱹ ᱠᱟᱱᱟ ᱵᱚᱱ᱾ ᱟᱫᱚ ᱞᱚ ᱵᱤᱥᱚᱭ ᱛᱮ ᱤᱧᱟᱹᱜ ᱫᱚ ᱱᱚᱞᱮᱡᱽ ᱵᱟᱹᱱᱩᱜᱼᱟ᱾ ᱢᱮᱱᱠᱷᱟᱱ ᱚᱠᱟ ᱴᱷᱤᱠ ᱞᱚ, ᱚᱠᱟ ᱠᱷᱟᱨᱟᱯ ᱞᱚ, ᱢᱟᱱᱮ ᱚᱠᱟ ᱞᱚ ᱱᱚᱰᱮ ᱞᱟᱜᱟᱜᱼᱟ, ᱚᱱᱟ ᱠᱚᱫᱚ ᱦᱟᱸᱜ ᱤᱧ ᱵᱟᱲᱟᱭ ᱫᱟᱲᱮᱭᱟᱜ ᱜᱮᱭᱟ᱾ ᱢᱮᱱᱠᱷᱟᱱ ᱛᱤᱱᱟᱹᱜ ᱞᱚ ᱢᱮᱱᱟᱜᱼᱟ, ᱚᱱᱟ ᱠᱚᱫᱚ ᱦᱟᱸᱜ ᱵᱟᱹᱧ ᱵᱟᱲᱟᱭᱟ᱾ ᱟᱫᱚ ᱚᱱᱟᱜᱮ ᱠᱟᱹᱴᱤᱡ ᱯᱚᱨᱟᱢᱚᱨᱥᱚ ᱫᱚᱨᱠᱟᱨᱚᱜ ᱠᱟᱱᱟ ᱩᱠᱤᱞ ᱠᱚ ᱥᱟᱞᱟᱜ, ᱡᱮ ᱚᱱᱮ ᱡᱮ ᱡᱟᱦᱟᱸ ᱡᱟᱭᱜᱟ ᱪᱮᱛᱟᱱ ᱨᱮ ᱩᱱᱠᱩ ᱱᱤᱛᱚᱜ ᱠᱚ ᱛᱟᱦᱮᱸ ᱠᱟᱱᱟ, ᱚᱱᱟ ᱠᱚ ᱟᱜᱟᱢ ᱫᱤᱱ ᱨᱮ ᱢᱟᱱᱮ ᱚᱱᱟ ᱚᱰᱚᱠ ᱜᱟᱱᱚᱜᱼᱟ ᱥᱮ ᱵᱟᱝᱟ, ᱥᱮ ᱚᱱᱟ ᱡᱟᱭᱜᱟ ᱫᱚ ᱤᱱᱠᱟᱹ ᱜᱮ ᱛᱟᱦᱮᱱᱟ, ᱟᱠᱚ ᱜᱮᱠᱚ ᱚᱲᱟᱜ ᱫᱩᱣᱟᱹᱨ ᱠᱟᱛᱮ ᱠᱚ ᱛᱟᱦᱮᱱᱟ, ᱟᱞᱮ ᱫᱚ ᱚᱱᱟ ᱡᱟᱭᱜᱟ ᱪᱮᱛᱟᱱ ᱨᱮᱫᱚ ᱟᱞᱮᱭᱟᱜ ᱫᱚ ᱦᱚᱠ ᱵᱟᱹᱱᱩᱜᱼᱟ, ᱥᱮ ᱚᱱᱠᱟ, ᱢᱟᱱᱮ ᱡᱟᱦᱟᱱᱟᱜ ᱜᱮ ᱦᱟᱸᱜ᱾ ᱟᱫᱚ ᱠᱟᱛᱷᱟ ᱫᱚ ᱦᱩᱭᱩᱜ ᱠᱟᱱᱟ, ᱟᱞᱮ ᱫᱚ ᱦᱟᱸᱜ ᱚᱲᱟᱜ ᱫᱩᱣᱟᱹᱨ ᱵᱟᱠᱷᱨᱟ ᱡᱟᱭᱜᱟ ᱦᱚᱸ ᱢᱮᱱᱟᱜ ᱜᱮᱭᱟ, ᱚᱲᱟᱜ ᱠᱚᱦᱚᱸ ᱞᱮ ᱵᱮᱱᱟᱣ ᱠᱟᱜ ᱜᱮᱭᱟ᱾ ᱵᱟᱹᱫᱽ ᱵᱟᱹᱭᱦᱟᱹᱲ ᱱᱚᱛᱮ ᱡᱟᱹᱛᱠᱤ ᱯᱮ ᱧᱮᱞᱮᱜᱼᱟ, ᱱᱚᱣᱟ ᱠᱚᱫᱚ ᱟᱞᱮᱭᱟᱜ ᱵᱟᱹᱫᱽ ᱵᱟᱹᱭᱦᱟᱹᱲ, ᱵᱟᱹᱫᱽ ᱵᱟᱹᱭᱦᱟᱹᱲ ᱠᱚᱫᱚ ᱵᱟᱠᱚ, ᱢᱟᱱᱮ ᱠᱚ ᱡᱚᱵᱚᱨ ᱫᱚᱠᱷᱚᱞ ᱠᱟᱜᱼᱟ᱾ ᱢᱮᱱᱠᱷᱟᱱ ᱨᱳᱰ ᱥᱟᱭᱤᱰ ᱡᱟᱭᱜᱟ, ᱚᱱᱮ ᱚᱱᱟ ᱠᱚᱫᱚ ᱦᱟᱸᱜ ᱠᱚ ᱡᱚᱵᱚᱨ ᱫᱚᱠᱷᱚᱞ ᱠᱟᱜᱼᱟ ᱠᱚ, ᱛᱟᱦᱮᱸ ᱟᱠᱟᱱᱟ᱾ ᱠᱟᱛᱷᱟ ᱫᱚ ᱦᱩᱭᱩᱜ ᱠᱟᱱᱟ ᱱᱚᱣᱟ᱾ ᱟᱫᱚ ᱡᱤᱱᱤᱥ ᱦᱩᱭᱩᱜ ᱠᱟᱱᱟ, ᱟᱫᱚ ᱞᱟᱹᱲᱦᱟᱹᱭ ᱫᱚ ᱫᱚᱨᱠᱟᱨᱚᱜ ᱠᱟᱱ ᱜᱮᱭᱟ ᱵᱚᱭᱦᱟ᱾ ᱱᱤᱛᱚᱜ ᱫᱚ ᱟᱵᱚ ᱫᱚᱵᱚᱱ ᱥᱤᱠᱷᱱᱟᱹᱛ ᱮᱱᱟ᱾ ᱟᱫᱚ ᱥᱮᱫᱟᱭ ᱜᱚᱲᱚᱢ ᱦᱟᱲᱟᱢ ᱠᱚᱫᱚ ᱞᱟᱹᱲᱦᱟᱹᱭ ᱵᱟᱠᱚ ᱵᱟᱲᱟᱭ ᱛᱟᱦᱮᱸᱫᱼᱟ᱾ ᱢᱮᱱᱫᱚ ᱢᱤᱫᱴᱟᱝ ᱮᱠᱡᱟᱢᱯᱚᱞ ᱤᱧ ᱞᱟᱹᱭᱟ, ᱢᱤᱫᱴᱟᱝ ᱯᱷᱩᱴᱵᱚᱞ ᱠᱷᱮᱞ, ᱦᱟᱨ ᱡᱤᱛ ᱫᱚ ᱢᱮᱱᱟᱜ ᱠᱟᱜᱼᱟ, ᱦᱟᱨ ᱡᱤᱛ ᱫᱚ ᱢᱮᱱᱟᱜ ᱠᱟᱜᱼᱟ᱾ ᱚᱠᱚᱭ ᱦᱟᱸᱜ ᱵᱷᱟᱹᱜᱤ ᱠᱷᱮᱞᱟᱭ ᱩᱱᱤ ᱡᱤᱛᱠᱟᱹᱨᱚᱜᱼᱟ, ᱚᱠᱚᱭ ᱵᱷᱟᱹᱜᱤ ᱵᱟᱭ ᱠᱷᱮᱞᱟᱭ ᱩᱱᱤ ᱫᱚ ᱦᱟᱸᱜ ᱮ ᱦᱟᱨᱟᱜᱼᱟᱭ᱾ ᱢᱮᱱᱠᱷᱟᱱ ᱡᱮ ᱠᱷᱮᱞ ᱢᱟᱲᱟᱝ ᱨᱮᱜᱮ ᱟᱢ ᱫᱚ ᱨᱮᱯᱷᱨᱤᱭᱟᱜ ᱢᱟᱱᱮ ᱦᱩᱭᱥᱤᱞ ᱟᱸᱡᱚᱢ ᱛᱮᱜᱮᱢ ᱫᱟᱹᱲᱟ, ᱚᱱᱟ ᱫᱚ ᱵᱟᱝ ᱜᱟᱱᱚᱜᱼᱟ᱾ ᱡᱮ ᱟᱢ ᱠᱷᱮᱞ ᱵᱟᱲᱟᱭ ᱛᱩᱞᱩᱡ ᱦᱚᱸ, ᱠᱷᱮᱞ ᱵᱟᱢ ᱵᱟᱲᱟᱭᱟ, ᱚᱱᱟ ᱫᱚ ᱵᱚᱛᱚᱨ ᱛᱮᱢ ᱫᱟᱹᱲ ᱠᱮᱜᱼᱟ, ᱵᱟᱯᱟ, ᱥᱟᱢᱱᱟ ᱵᱟᱞᱟ ᱟᱹᱰᱤ ᱠᱚᱰᱨᱟ ᱴᱤᱢ ᱠᱟᱱᱟ ᱠᱚ, ᱵᱟᱹᱧ ᱛᱟᱦᱮᱱᱟ ᱤᱧ ᱫᱚ, ᱥᱟᱹᱫᱷᱩ ᱢᱟᱨᱰᱤ ᱦᱤᱡᱩᱜ ᱠᱟᱱᱟᱭ, ᱚᱱᱠᱟᱢ ᱞᱟᱹᱭ ᱛᱮᱫᱚ ᱪᱤᱠᱟᱹ ᱜᱟᱱᱚᱜᱼᱟ? ᱱᱤᱛᱚᱜ ᱫᱚ ᱯᱷᱩᱴᱵᱚᱞ ᱠᱷᱮᱞ ᱵᱚᱱ ᱵᱟᱲᱟᱭᱟ ᱡᱷᱚᱛᱚ ᱦᱚᱲ, ᱛᱚ ᱢᱚᱭᱫᱟᱱ ᱵᱚᱱ ᱟᱬᱜᱚ ᱞᱮᱱ ᱜᱮ, ᱞᱟᱹᱲᱦᱟᱹᱭ ᱞᱮᱜᱮ ᱵᱚᱱ᱾ ᱟᱨ ᱫᱟᱲᱮᱜ ᱠᱷᱟᱱ ᱫᱚ ᱟᱡ ᱡᱩᱫᱤ ᱯᱨᱩᱯᱷ ᱠᱮᱜᱼᱟᱭ, ᱛᱚᱵᱮ ᱢᱟ ᱦᱟᱸᱜ 2 ᱮᱠᱚᱨ ᱡᱟᱭᱜᱟ ᱟᱡᱟᱜ ᱢᱮᱱᱛᱮ ᱮ ᱞᱟᱹᱭᱟᱭ, ᱟᱡ ᱠᱚ ᱟᱹᱠᱷᱨᱤᱧ ᱠᱟᱣᱫᱮᱭᱟ, ᱱᱤᱱᱟᱹᱜ ᱴᱟᱠᱟ ᱛᱮᱠᱚ ᱟᱹᱠᱷᱨᱤᱧ ᱠᱟᱣᱫᱮᱭᱟ, ᱤᱧ ᱜᱚᱲᱚᱢ ᱦᱟᱲᱟᱢᱮ ᱟᱹᱠᱷᱨᱤᱧ ᱠᱟᱣᱫᱮᱭᱟ, ᱡᱷᱚᱛᱚ ᱡᱩᱫᱤ ᱮᱠᱩᱨᱮᱴ ᱯᱨᱩᱯᱷ ᱮ ᱫᱮᱠᱷᱟᱣ ᱠᱮᱜᱼᱟᱭ᱾ ᱟᱨ ᱡᱩᱫᱤ ᱯᱨᱩᱯᱷ ᱵᱟᱭ ᱫᱮᱠᱷᱟᱣ ᱞᱮᱜᱼᱟᱭ, ᱟᱨ ᱵᱟᱭ ᱯᱨᱩᱯᱷ ᱫᱟᱲᱮᱭᱟᱜᱼᱟᱭ ᱡᱮ ᱥᱟᱹᱨᱤᱜᱮ ᱤᱧ ᱜᱚᱲᱚᱢ ᱦᱟᱲᱟᱢᱮ ᱟᱹᱠᱷᱨᱤᱧ ᱠᱟᱣᱫᱮᱭᱟ, ᱟᱨ ᱚᱱᱟ ᱡᱟᱭᱜᱟ ᱫᱚ ᱟᱞᱮᱭᱟᱜ ᱠᱟᱛᱮᱫ ᱜᱮ ᱛᱟᱦᱮᱱᱟ ᱠᱤ ᱟᱞᱮᱭᱟᱜ ᱜᱮ ᱢᱮᱱᱟᱜ ᱠᱟᱜᱼᱟ, ᱱᱚᱜᱼᱚᱭ ᱱᱚᱝᱠᱟ ᱡᱩᱫᱤ ᱦᱩᱭ ᱫᱟᱲᱮᱭᱟᱜᱼᱟ, ᱛᱚᱵᱮ ᱢᱟ ᱦᱟᱸᱜ ᱚᱱᱟ ᱢᱟ ᱯᱨᱚᱯᱷᱤᱴ ᱮᱱᱟ ᱥᱮ, ᱟᱞᱮᱭᱟᱜ ᱦᱩᱭᱱᱟ᱾ ᱟᱞᱮ ᱫᱚ ᱱᱚᱣᱟ ᱤᱫᱤ ᱠᱟᱛᱮ ᱫᱚ ᱪᱮᱫ ᱦᱚᱸ ᱵᱟᱞᱮ ᱵᱟᱲᱟᱭ ᱛᱟᱦᱮᱸᱫ᱾ ᱱᱤᱛ ᱨᱤᱱ ᱡᱮᱱᱡᱤ ᱡᱮᱱᱟᱨᱮᱥᱚᱱ ᱡᱟᱦᱟᱸ ᱵᱚᱱ ᱢᱮᱛᱟ ᱠᱚ ᱠᱟᱱᱟ, ᱱᱤᱛ ᱨᱤᱱ ᱡᱮᱱᱟᱨᱮᱥᱚᱱ ᱱᱚᱣᱟ ᱫᱚ ᱦᱟᱸᱜ ᱞᱮ ᱞᱟᱹᱲᱦᱟᱹᱭᱮᱜᱼᱟ᱾ ᱟᱨ ᱥᱮᱫᱟᱭ ᱦᱟᱯᱲᱟᱢ ᱠᱚ, ᱵᱟᱵᱟ ᱛᱟᱠᱚ, ᱠᱟᱠᱟ ᱛᱟᱠᱚ, ᱱᱩᱠᱩ ᱠᱚᱫᱚ ᱢᱤᱫ ᱫᱷᱟᱣ ᱫᱚᱠᱚ ᱞᱟᱹᱲᱦᱟᱹᱭ ᱞᱮᱱᱟ, ᱰᱤᱥᱴᱨᱤᱠ ᱠᱳᱨᱴ ᱫᱷᱟᱹᱵᱤᱡ ᱫᱚᱠᱚ ᱪᱟᱞᱟᱣ ᱞᱮᱱᱟ, ᱵᱟᱠᱚ ᱫᱟᱲᱮᱭᱟᱜ ᱠᱟᱱᱟ᱾ ᱰᱤᱥᱴᱨᱤᱠ ᱠᱳᱨᱴ ᱫᱷᱟᱹᱵᱤᱡ ᱫᱚᱠᱚ ᱪᱟᱞᱟᱣ ᱞᱮᱱᱟ, ᱵᱟᱠᱚ ᱫᱟᱲᱮᱭᱟᱜ ᱠᱟᱱᱟ᱾ ᱟᱨ ᱱᱩᱠᱩ ᱢᱟ ᱱᱚᱞᱮᱡᱽ ᱵᱟᱹᱱᱩᱜᱼᱟ, ᱪᱮᱫ ᱮᱢ ᱞᱟᱹᱭᱟ ᱪᱮᱫ ᱵᱟᱝ᱾ ᱚᱱᱟ ᱠᱷᱟᱹᱛᱤᱨ ᱪᱤᱠᱟᱹ ᱵᱟᱲᱟ ᱠᱮᱫ ᱛᱮ ᱪᱮᱫ ᱯᱨᱩᱯᱷ ᱠᱚ ᱛᱟᱨ ᱠᱚ ᱫᱮᱠᱷᱟᱣ ᱠᱮᱜᱼᱟ, ᱩᱱᱠᱩ ᱠᱚ ᱫᱟᱲᱮᱭᱮᱱᱟ, ᱩᱱᱠᱩ ᱪᱷᱟᱹᱛᱤᱠ ᱜᱮ᱾ ᱱᱩᱠᱩᱭ ᱩᱠᱤᱞ ᱠᱚ ᱯᱟᱞᱮ ᱥᱴᱨᱚᱝ ᱧᱚᱜ ᱩᱠᱤᱞ ᱵᱟᱭ ᱛᱟᱦᱮᱸ ᱠᱟᱱᱟ, ᱛᱚ ᱚᱱᱟ ᱠᱷᱟᱹᱛᱤᱨ᱾ ᱟᱨ ᱪᱷᱟᱹᱛᱤᱠ ᱩᱠᱤᱞ ᱫᱚ ᱪᱷᱟᱹᱛᱤᱠ ᱯᱟᱥᱴᱟ ᱜᱮ ᱨᱚᱲᱟᱭ ᱥᱮ, ᱚᱱᱟ ᱠᱷᱟᱹᱛᱤᱨ ST ᱢᱟᱱᱮ ᱟᱵᱚ ᱥᱟᱱᱛᱟᱲ ᱩᱠᱤᱞ ᱤᱧ ᱫᱩᱧ ᱠᱷᱚᱡᱚᱜ ᱠᱟᱱᱟ, ᱢᱟᱱᱮ ᱡᱟᱦᱟᱸᱭ ᱠᱟᱹᱴᱤᱡ ᱱᱚᱞᱮᱡᱽ ᱛᱟᱦᱮᱸ ᱠᱚᱜ ᱛᱟᱭᱟ, ᱵᱷᱟᱹᱜᱤ ᱧᱚᱜ ᱱᱚᱞᱮᱡᱽ, ᱡᱮᱢᱚᱱ ᱚᱱᱟ ᱢᱟᱱᱮ ᱚᱱᱟ ᱡᱟᱦᱟᱸ 2 ᱮᱠᱚᱨ ᱥᱮ 1 ᱮᱠᱚᱨ ᱡᱚᱢᱤ ᱡᱟᱦᱟᱸ ᱛᱤᱱᱟᱹᱜ ᱜᱮ ᱦᱟᱸᱜ ᱚᱱᱟ ᱢᱟᱯ ᱞᱮᱠᱷᱟᱱ ᱵᱟᱰᱟᱭᱚᱜᱼᱟ, ᱚᱱᱟ 2 ᱮᱠᱚᱨ ᱡᱟᱭᱜᱟ ᱚᱱᱟ ᱨᱟᱲᱟ ᱩᱰᱩᱠ ᱫᱟᱲᱮᱭᱟᱜ ᱢᱟᱭ, ᱚᱱᱠᱟ ᱡᱩᱫᱤ ᱠᱮᱯᱟᱥᱤᱴᱤ ᱢᱮᱱᱟᱜ ᱠᱷᱟᱱ ᱫᱚ ᱠᱚᱱᱴᱟᱠᱴᱤᱧ ᱛᱟᱵᱚᱱ ᱯᱮ, ᱟᱨ ᱵᱟᱠᱷᱟᱡ ᱫᱚ ᱠᱚᱢᱮᱱᱴ ᱵᱚᱠᱥ ᱨᱮ ᱱᱚᱢᱵᱚᱨ ᱠᱚ ᱮᱢ ᱛᱟᱵᱚᱱ ᱯᱮ, ᱤᱧᱤᱧ ᱠᱚᱱᱴᱟᱠᱴ ᱯᱮᱭᱟ, ᱨᱚᱯᱚᱲᱟᱵᱚᱱ ᱚᱱᱟ ᱵᱟᱨᱮᱛᱮ᱾ ᱟᱨ ᱱᱚᱜᱼᱚ ᱱᱚᱝᱠᱟ ᱥᱤᱪᱩᱭᱮᱥᱚᱱ᱾ ᱟᱨ ᱚᱱᱮ ᱡᱟᱦᱟᱸᱧ ᱞᱟᱹᱭ ᱠᱮᱜᱼᱟ, ᱱᱤᱛ ᱫᱚ ᱵᱷᱟᱹᱭ ᱵᱟᱵᱚᱱ ᱵᱚᱠᱟ, ᱱᱤᱛ ᱫᱚᱵᱚᱱ ᱥᱤᱠᱷᱱᱟᱹᱛ ᱟᱠᱟᱱᱟ᱾ ᱞᱟᱹᱲᱦᱟᱹᱭ ᱞᱮᱜᱮ ᱵᱚᱱ, ᱞᱟᱹᱲᱦᱟᱹᱭ ᱯᱚᱨᱮ ᱡᱤᱛᱠᱟᱹᱨᱚᱜ ᱠᱷᱟᱱ ᱠᱚ ᱟᱠᱚ ᱠᱚ ᱫᱟᱲᱮᱭᱟᱜᱼᱟ, ᱵᱟᱵᱚᱱ ᱡᱤᱛᱠᱟᱹᱨᱚᱜ ᱠᱷᱟᱱ ᱟᱵᱚᱣᱟᱜ ᱢᱟ ᱦᱟᱸᱜ ᱢᱮᱱᱟᱜ ᱜᱮ, ᱟᱵᱚ ᱢᱟ ᱡᱟᱦᱟᱸ ᱞᱮᱠᱟ ᱢᱮᱱᱟᱜ ᱵᱚᱱᱟ ᱤᱱᱠᱟᱹ ᱜᱮᱵᱚᱱ ᱛᱟᱦᱮᱱᱟ᱾ ᱢᱮᱱᱠᱷᱟᱱ ᱡᱤᱛᱠᱟᱹᱨ ᱮᱱᱠᱷᱟᱱ ᱯᱞᱟᱥ ᱯᱚᱭᱮᱱᱴ, ᱟᱨ ᱡᱩᱫᱤ ᱵᱚᱱ ᱦᱟᱨᱟᱜ ᱠᱟᱱᱟ ᱪᱮᱫ ᱦᱚᱸ ᱚᱥᱩᱵᱤᱫᱷᱟ ᱫᱚ ᱵᱟᱹᱱᱩᱜᱼᱟ, ᱪᱮᱫ ᱦᱚᱸ ᱚᱥᱩᱵᱤᱫᱷᱟ ᱫᱚ ᱵᱟᱹᱱᱩᱜᱼᱟ᱾ ᱢᱮᱱᱠᱷᱟᱱ ᱟᱠᱚ ᱡᱩᱫᱤ ᱠᱚ ᱡᱤᱛᱠᱟᱹᱨᱚᱜ ᱠᱟᱱᱟ ᱟᱠᱚᱣᱟᱜ ᱯᱞᱟᱥ ᱯᱚᱭᱮᱱᱴ ᱦᱩᱭᱩᱜ ᱠᱟᱱᱟ᱾ ᱚᱱᱟ ᱫᱚ ᱢᱟᱱᱮ ᱟᱞᱮᱭᱟᱜ ᱡᱟᱭᱜᱟ ᱦᱟᱸᱜ ᱟᱠᱚ ᱯᱚᱞᱟᱛᱮ ᱞᱟᱹᱭ ᱜᱟᱱᱚᱜᱼᱟ, ᱯᱚᱞᱟᱛᱮ ᱦᱟᱸᱜ ᱠᱚ ᱧᱟᱢ ᱠᱮᱜᱼᱟ᱾ ᱟᱫᱚ ᱩᱱ ᱡᱚᱠᱷᱚᱱ ᱵᱟᱠᱚ ᱯᱨᱚᱴᱮᱥᱴ ᱞᱮᱜᱼᱟ ᱠᱚ ᱜᱚᱲᱚᱢ ᱦᱟᱲᱟᱢ, ᱢᱟᱱᱮ ᱪᱮᱫ ᱤᱧ ᱞᱟᱹᱭᱟ, ᱜᱚᱲᱚᱢ ᱦᱟᱲᱟᱢᱮ ᱛᱟᱦᱮᱸ ᱠᱚᱜ ᱠᱷᱟᱱ ᱫᱚ ᱯᱮ ᱫᱷᱟᱣ ᱜᱟᱱ ᱫᱩᱧ ᱛᱟᱣᱟᱜ ᱠᱮᱭᱟ, ᱢᱟᱱᱮ ᱨᱟᱹᱜᱤ ᱵᱩᱡᱷᱟᱹᱜ ᱠᱟᱱᱟ ᱚᱱᱠᱟ᱾ ᱵᱟᱹᱫᱽ ᱫᱷᱟᱨᱮ, ᱵᱟᱹᱫᱽ ᱠᱚᱢᱟᱭ ᱫᱚᱦᱚ ᱠᱮᱜᱼᱟᱭ, ᱵᱟᱹᱫᱽ ᱫᱷᱟᱨᱮ ᱨᱮ ᱚᱲᱟᱜ ᱠᱮᱜᱼᱟᱭ᱾ ᱱᱮᱜᱼᱮ ᱱᱤᱭᱟᱹ ᱥᱩᱨ ᱨᱮᱜᱮ, ᱱᱚᱣᱟ ᱠᱮᱢᱨᱟ ᱦᱟᱱᱟ ᱵᱮᱠ ᱥᱟᱭᱤᱰ ᱨᱮᱜᱮ ᱚᱲᱟᱜ ᱫᱚ᱾ ᱵᱟᱹᱫᱽ ᱫᱷᱟᱨᱮ ᱨᱮ ᱚᱲᱟᱜ ᱠᱮᱜᱼᱟᱭ᱾ ᱱᱚᱣᱟ ᱠᱷᱟᱹᱛᱤᱨ ᱮ ᱚᱲᱟᱜ ᱠᱮᱜᱼᱟᱭ, ᱦᱟᱹᱠᱩ ᱡᱚᱢ ᱠᱷᱟᱹᱛᱤᱨ᱾ ᱯᱟᱴᱟᱭ ᱵᱟᱹᱭᱥᱟᱹᱣᱟᱭ, ᱦᱟᱹᱠᱩᱭ ᱡᱚᱢ ᱠᱚᱣᱟᱭ, ᱜᱟᱰᱟ ᱥᱩᱨ ᱨᱮ ᱢᱮᱱᱟᱜᱼᱟ, ᱚᱱᱮ ᱫᱟᱨᱮ ᱢᱮᱱᱟᱜ ᱫᱚ, ᱚᱸᱰᱮ ᱫᱚ ᱜᱟᱰᱟ ᱢᱮᱱᱟᱜᱼᱟ, ᱜᱟᱰᱟ ᱨᱮ ᱛᱩᱯᱩᱱᱟᱭ᱾ ᱩᱢᱩᱜ ᱴᱟᱺᱰᱤ ᱡᱚᱝ, ᱦᱟᱹᱠᱩ ᱡᱚᱢ ᱠᱷᱟᱹᱛᱤᱨ ᱵᱟᱹᱫᱽ ᱫᱷᱟᱨᱮ ᱨᱮ ᱚᱲᱟᱜ ᱠᱮᱜᱼᱟᱭ᱾ ᱡᱮ ᱥᱚᱲᱚᱠ ᱫᱷᱟᱨᱮ ᱫᱷᱟᱨᱮ ᱛᱮ ᱡᱟᱦᱟᱸ ᱛᱤᱱᱟᱹᱜ ᱜᱮ ᱡᱟᱭᱜᱟ ᱛᱟᱦᱮᱸ ᱠᱟᱱᱟ, ᱚᱱᱟ ᱠᱚᱫᱚ ᱦᱟᱱᱟ ᱠᱷᱟᱸᱰᱟ ᱞᱩᱜᱽᱲᱤ ᱛᱮ ᱪᱮᱫ ᱠᱚᱛᱮ ᱛᱟᱨ ᱦᱟᱹᱱᱤ ᱟᱹᱠᱷᱨᱤᱧ ᱪᱟᱵᱟᱜ ᱠᱚᱣᱟᱭ, ᱟᱠᱚᱣᱟᱜ ᱞᱟᱹᱭ ᱟᱹᱠᱷᱨᱤᱧ ᱠᱟᱜᱼᱟᱭ᱾ ᱴᱤᱯᱚ ᱠᱟᱜᱼᱟᱭ ᱥᱮ ᱵᱟᱝᱟ, ᱟᱠᱚ ᱠᱚ ᱵᱟᱲᱟᱭᱟ ᱪᱮᱫ ᱯᱨᱩᱯᱷ ᱟᱠᱚ ᱴᱷᱮᱡ ᱢᱮᱱᱟᱜᱼᱟ᱾ ᱢᱮᱱᱠᱷᱟᱱ ᱤᱧ ᱫᱚ ᱱᱚᱝᱠᱟᱱ ᱦᱚᱲ ᱠᱟᱹᱱᱟᱹᱧ, ᱰᱤᱥᱴᱨᱤᱠᱴ ᱠᱳᱨᱴ ᱠᱚᱨᱮ ᱡᱩᱫᱤ ᱵᱟᱝ ᱜᱟᱱ ᱞᱮᱱᱟ, ᱦᱟᱭ ᱠᱳᱨᱴ ᱫᱷᱟᱹᱵᱤᱡ ᱪᱟᱞᱟᱜ ᱟᱵᱚᱱ᱾ ᱦᱟᱭ ᱠᱳᱨᱴ ᱠᱚᱨᱮ ᱦᱚᱸ ᱵᱟᱝ ᱜᱟᱱ ᱞᱮᱱᱟ, ᱥᱩᱯᱨᱤᱢ ᱠᱳᱨᱴ ᱦᱚᱸᱵᱚᱱ ᱪᱟᱞᱟᱜᱼᱟ ᱵᱷᱟᱹᱭ, ᱪᱮᱫ ᱦᱚᱸ ᱴᱮᱱᱥᱚᱱ ᱵᱟᱹᱱᱩᱜᱼᱟ᱾ ᱥᱩᱯᱨᱤᱢ ᱠᱳᱨᱴ ᱦᱚᱸᱵᱚᱱ ᱪᱟᱞᱟᱜᱼᱟ, ᱤᱱᱟᱹᱜ ᱠᱮᱯᱟᱥᱤᱴᱤ ᱤᱧᱟᱹᱜ ᱢᱮᱱᱟᱜ ᱠᱟᱜᱼᱟ, ᱥᱩᱯᱨᱤᱢ ᱠᱳᱨᱴ ᱫᱷᱟᱹᱵᱤᱡ ᱪᱟᱞᱟᱜ ᱵᱟᱠᱷᱨᱟ, ᱞᱟᱹᱲᱦᱟᱹᱭ ᱵᱟᱠᱷᱨᱟ ᱴᱮᱱᱥᱚᱱ ᱵᱟᱹᱱᱩᱜᱼᱟ᱾ ᱚᱱᱟ ᱠᱷᱟᱹᱛᱤᱨ ᱢᱮᱱᱠᱷᱟᱱ ᱵᱮᱥ ᱩᱠᱤᱞ ᱢᱚᱱᱮ ᱢᱚᱱᱮ ᱛᱤᱧ ᱯᱟᱸᱡᱟᱭᱮᱫ ᱠᱚᱣᱟ ᱟᱜᱟᱢ ᱫᱤᱱ ᱨᱮ, ᱟᱜᱟᱢ ᱫᱤᱱ ᱨᱮ ᱦᱟᱸᱜ ᱟᱹᱰᱤ ᱡᱳᱨᱫᱟᱨ ᱞᱟᱹᱲᱦᱟᱹᱭ ᱦᱩᱭᱩᱜᱼᱟ᱾ ᱱᱤᱛᱚᱜ ᱵᱟᱝ ᱨᱮᱦᱚᱸ ᱟᱜᱟᱢ ᱫᱤᱱ ᱨᱮ ᱟᱹᱰᱤ ᱡᱳᱨᱫᱟᱨ ᱞᱟᱹᱲᱦᱟᱹᱭ ᱦᱩᱭᱩᱜᱼᱟ᱾ ᱚᱱᱟ ᱠᱷᱟᱹᱛᱤᱨ ᱵᱮᱥ ᱩᱠᱤᱞ, ᱥᱚᱪᱪᱚᱴ ᱩᱠᱤᱞ ᱛᱤᱧ ᱫᱚᱨᱠᱟᱨ᱾ ᱚᱱᱟ ᱯᱩᱭᱥᱟᱹ ᱠᱷᱤᱭᱟᱹ ᱫᱚ ᱵᱟᱝ, ᱡᱮ ᱯᱩᱭᱥᱟᱹ, ᱦᱟᱹᱱᱠᱩ ᱯᱩᱭᱥᱟᱹ ᱫᱮ, ᱯᱩᱭᱥᱟᱹ, ᱱᱩᱱᱟᱹᱜ ᱯᱩᱭᱥᱟᱹ ᱵᱟᱠᱷᱨᱟ ᱨᱮᱸᱜᱮᱡ ᱪᱟᱦᱟᱵ ᱵᱟᱲᱟᱢ, ᱚᱱᱠᱟᱱ ᱩᱠᱤᱞ ᱫᱚ ᱤᱧ ᱫᱚ ᱫᱚᱨᱠᱟᱨ ᱵᱟᱝᱟ᱾ ᱥᱚᱪᱪᱚᱞ ᱦᱚᱸ, ᱟᱡᱟᱜ ᱚᱠᱟ ᱛᱟᱭ ᱱᱤᱦᱟᱹᱛᱤ ᱯᱟᱨᱤᱥᱨᱚᱢᱤᱠ, ᱚᱱᱟ ᱫᱚ ᱩᱱᱤ ᱫᱚᱭ ᱧᱟᱢ ᱜᱮᱭᱟ᱾ ᱚᱱᱮ ᱡᱮ ᱢᱤᱢᱤᱫᱴᱮᱡ ᱵᱟᱹᱱᱩᱜ ᱠᱚᱣᱟ, ᱟᱹᱠᱷᱨᱤᱧᱚᱜ ᱫᱚᱠᱚ ᱴᱟᱠᱟ ᱛᱮ, ᱢᱟᱱᱮ ᱢᱤᱫ ᱦᱚᱲᱮ ᱠᱨᱟᱭᱤᱢ ᱠᱟᱜᱼᱟᱭ, ᱩᱱᱤ ᱡᱩᱫᱤ ᱯᱩᱭᱥᱟᱹᱭ ᱮᱢᱟᱱᱟᱭ, ᱩᱱᱤ ᱥᱮᱫ ᱠᱮᱥ ᱯᱟᱞᱴᱤᱜᱼᱟ, ᱩᱱᱤ ᱜᱮᱠᱚ ᱡᱮᱞᱮᱭᱟ᱾ ᱱᱚᱜᱼᱚᱭ ᱱᱚᱝᱠᱟᱱ ᱩᱠᱤᱞ ᱫᱚ ᱤᱧ ᱫᱚ ᱫᱚᱨᱠᱟᱨ ᱵᱟᱝ᱾ ᱛᱚ ᱱᱚᱜᱼᱚᱭ ᱱᱚᱣᱟ ᱠᱟᱛᱷᱟ ᱠᱟᱹᱴᱤᱡ ᱤᱧ ᱥᱮᱭᱟᱨᱟᱜ ᱯᱮ ᱛᱟᱵᱚᱱᱟ᱾ ᱱᱚᱣᱟ ᱥᱮᱭᱟᱨ ᱛᱟᱵᱚᱱ ᱯᱮ ᱥᱟᱱᱟᱢ ᱡᱟᱦᱟᱸ ᱛᱤᱱᱟᱹᱜ ᱜᱮ ᱩᱠᱤᱞ ᱠᱚ ᱢᱮᱱᱟᱜ ᱠᱚᱣᱟ, ᱵᱮᱥ ᱵᱮᱥ ᱩᱠᱤᱞ ᱠᱚ᱾ ᱱᱚᱜᱼᱚᱭ ᱱᱚᱝᱠᱟ ᱥᱤᱪᱩᱭᱮᱥᱚᱱ, ᱡᱮᱦᱮᱛᱩ ᱡᱷᱚᱛᱚ ᱡᱤᱱᱤᱥ ᱤᱧ ᱥᱮᱭᱟᱨ ᱟᱹᱜᱩ ᱠᱟᱜᱼᱟ, ᱯᱷᱮᱢᱤᱞᱤ ᱨᱮᱱᱟᱜ ᱠᱤ ᱚᱲᱟᱜ ᱨᱮᱱᱟᱜ, ᱤᱧᱟᱹᱜ ᱯᱟᱨᱥᱚᱱᱟᱞ ᱞᱟᱭᱤᱯᱷ ᱨᱮᱱᱟᱜ, ᱚᱱᱟ ᱠᱷᱟᱹᱛᱤᱨ ᱱᱚᱣᱟ ᱦᱚᱸ ᱠᱟᱹᱴᱤᱡ ᱤᱧ ᱥᱮᱭᱟᱨ ᱠᱮᱜᱼᱟ᱾ ᱱᱚᱣᱟ ᱨᱮᱫᱚ ᱟᱹᱲᱤᱥ ᱟᱹᱯᱲᱤᱥ ᱫᱚ ᱵᱟᱝᱟ, ᱥᱮ ᱥᱮᱭᱟᱨ ᱠᱟᱛᱮ ᱤᱧ ᱵᱷᱩᱞ ᱠᱮᱜᱼᱟ, ᱚᱱᱟ ᱢᱟ ᱵᱟᱹᱧ ᱢᱚᱱᱮᱭᱮᱜᱼᱟ᱾ ᱡᱮ ᱡᱷᱚᱛᱚ ᱠᱟᱛᱷᱟᱧ ᱥᱮᱭᱟᱨᱟᱜ ᱯᱮ ᱛᱟᱵᱚᱱᱟ, ᱪᱮᱫᱟᱜ ᱥᱮ ᱟᱜᱟᱢ ᱫᱤᱱ ᱨᱮ ᱤᱧ ᱦᱟᱸᱜ ᱵᱷᱤᱰᱤᱭᱳ ᱠᱚ ᱫᱷᱚᱨᱮ ᱡᱮ ᱱᱚᱣᱟ ᱨᱤᱞᱮᱴᱮᱰ ᱤᱧ ᱟᱹᱜᱩᱭᱟ ᱠᱤ ᱪᱮᱫ ᱢᱤᱫᱴᱟᱝ ᱤᱥᱩ ᱦᱩᱭᱩᱜᱼᱟ, ᱴᱟᱴᱠᱟᱧ ᱟᱹᱜᱩ ᱜᱚᱫ ᱠᱟᱜᱼᱟ, ᱟᱯᱮ ᱯᱮ ᱞᱟᱹᱭᱟ, "ᱮ, ᱪᱮᱫ ᱵᱷᱤᱰᱤᱭᱳᱭ ᱟᱹᱜᱩ ᱠᱮᱜᱼᱟ?" ᱚᱱᱟ ᱠᱷᱟᱹᱛᱤᱨ ᱱᱚᱣᱟ ᱨᱤᱞᱮᱴᱮᱰ ᱠᱟᱹᱴᱤᱡ ᱤᱧ ᱵᱟᱲᱟᱭ ᱦᱚᱪᱚ ᱠᱮᱫ ᱯᱮ ᱛᱟᱵᱚᱱᱟ᱾ ᱤᱱᱟᱹ ᱵᱟᱫᱮ ᱦᱟᱸᱜ ᱮᱴᱟᱜ ᱵᱷᱤᱰᱤᱭᱳ ᱠᱚᱦᱚᱸᱧ ᱟᱹᱜᱩᱭ ᱜᱮᱭᱟ, ᱢᱮᱱᱠᱷᱟᱱ ᱱᱚᱣᱟ ᱨᱤᱞᱮᱴᱮᱰ ᱠᱟᱹᱴᱤᱡ ᱤᱧ ᱵᱟᱲᱟᱭ ᱦᱚᱪᱚ ᱠᱮᱫ ᱯᱮ᱾ ᱱᱤᱭᱟᱹ ᱵᱷᱤᱛᱤᱨ ᱨᱮ ᱠᱟᱹᱴᱤᱡ ᱤᱧ ᱵᱚᱞᱚ ᱟᱠᱟᱱ ᱛᱮ ᱠᱟᱹᱴᱤᱡ ᱢᱟᱭᱤᱱᱰ ᱠᱚ ᱠᱟᱹᱴᱤᱡ ᱦᱮᱝ ᱫᱷᱟᱨᱟ, ᱴᱮᱱᱥᱚᱱ ᱫᱷᱟᱨᱟ ᱵᱩᱡᱷᱟᱹᱜ ᱠᱟᱱᱟ᱾ ᱱᱚᱣᱟ ᱦᱟᱸᱜ ᱥᱚᱨᱴ ᱟᱣᱩᱴᱚᱜᱼᱟ, ᱱᱚᱣᱟ ᱦᱩᱰᱤᱧ ᱧᱚᱜ ᱯᱨᱚᱵᱞᱮᱢ ᱚᱠᱟ, ᱱᱚᱣᱟ ᱫᱚ ᱦᱟᱸᱜ ᱥᱚᱨᱴ ᱟᱣᱩᱴᱚᱜᱼᱟ᱾ ᱱᱟᱥᱮᱱᱟᱜ ᱤᱧ ᱯᱷᱨᱤ ᱞᱮᱠᱷᱟᱱ ᱜᱮ ᱦᱟᱸᱜ ᱮᱴᱟᱜ ᱵᱷᱤᱰᱤᱭᱳ ᱠᱚ ᱦᱟᱸᱜ ᱤᱧ ᱟᱹᱜᱩᱭᱟ᱾ ᱛᱚ ᱱᱮᱜᱼᱮ ᱱᱤᱭᱟᱹ ᱠᱟᱛᱷᱟ ᱜᱮ ᱠᱚᱢᱮᱱᱴ ᱵᱚᱠᱥ ᱨᱮ ᱵᱟᱲᱟᱭ ᱦᱚᱪᱚᱧ ᱛᱟᱵᱚᱱ ᱯᱮ ᱟᱨ ᱱᱚᱣᱟ ᱵᱷᱤᱰᱤᱭᱳ ᱥᱮᱭᱟᱨ ᱛᱟᱵᱚᱱ ᱯᱮ ᱡᱷᱚᱛᱚ ᱩᱠᱤᱞ ᱴᱷᱮᱱ᱾ ᱢᱟ ᱮᱱᱠᱷᱟᱱ ᱱᱚᱣᱟ ᱵᱷᱤᱰᱤᱭᱳ ᱫᱚ ᱱᱚᱛᱮ ᱨᱮᱧ ᱢᱩᱪᱟᱹᱫ ᱠᱮᱫᱼᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾